ᱵᱟᱢ ᱩᱵ ᱠᱷᱟᱱ ᱫᱚ ᱵᱮᱥ ᱜᱮ ᱵᱟᱢ ᱵᱩᱡᱷᱟᱹᱜᱼᱟ, ᱡᱚᱨᱚ ᱡᱚᱨᱚ ᱵᱩᱡᱷᱟᱹᱜᱼᱟ ᱪᱮᱫ ᱞᱮᱠᱟ᱾ ᱛᱚ ᱱᱩᱭ ᱠᱚ ᱟᱹᱨᱩᱵ ᱵᱟᱲᱟ ᱦᱩᱭᱩᱜᱼᱟ ᱟᱨ ᱞᱩᱜᱽᱲᱤ ᱠᱚ ᱠᱟᱹᱴᱤᱡ ᱥᱟᱯᱷᱟ ᱵᱟᱲᱟ ᱦᱩᱭᱩᱜᱼᱟ᱾ ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ ᱟᱨ ᱥᱟᱶᱛᱮ ᱟᱵᱚ ᱤᱭᱩᱴᱩᱵᱽ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱜᱟᱢ ᱢᱟᱨᱥᱟᱞ ᱛᱚᱨᱟ ᱨᱮ ᱪᱟᱸᱫᱚ ᱨᱟᱠᱟᱵ ᱚᱠᱛᱚ ᱨᱮ ᱦᱤᱸᱥᱤᱫ ᱦᱚᱭ ᱵᱟᱡᱟᱣ ᱮᱱᱟ ᱦᱤᱨᱫᱟᱹᱭ ᱨᱮ᱾ ᱟᱵᱚ ᱯᱟᱹᱨᱥᱤ ᱨᱚᱲ ᱡᱚᱲ ᱟᱹᱰᱤ ᱨᱟᱹᱥᱠᱟᱹ ᱵᱩᱡᱷᱟᱹᱜᱼᱟ᱾ ᱵᱟᱧᱪᱟᱣ ᱦᱩᱭᱩᱜ ᱟᱵᱚ ᱱᱤᱫᱷᱟᱹᱱ ᱟᱵᱚ ᱨᱚᱲ᱾ ᱚᱠᱛᱚ ᱯᱟᱨᱚᱢᱚᱜ ᱠᱟᱱᱟ ᱯᱚᱲ ᱯᱚᱲ᱾ ᱫᱮᱞᱟ ᱡᱚᱛᱚ ᱠᱚᱜᱮ ᱦᱟᱨᱟᱭ ᱛᱟᱵᱚᱱ ᱟᱵᱚ ᱨᱚᱲ ᱚᱞ ᱠᱩᱨᱩᱢᱩᱴᱩ᱾ ᱟᱨ ᱱᱚᱜᱼᱚᱭ ᱠᱩᱨᱩᱢᱩᱴᱩ ᱢᱮᱱ ᱥᱟᱶ ᱛᱮᱜᱮ ᱤᱧᱟᱹᱜ ᱠᱩᱨᱩᱢᱩᱴᱩ ᱱᱚᱛᱮ ᱛᱤᱧ ᱮᱦᱚᱵ ᱤᱫᱤᱭᱟᱠᱟᱱᱟ ᱠᱟᱹᱢᱤ ᱠᱚ, ᱥᱮᱛᱟᱜ ᱥᱮᱛᱟᱜᱟᱜ ᱠᱟᱹᱢᱤ ᱠᱚ᱾ ᱛᱚ ᱱᱚᱜᱼᱚ ᱱᱚᱝᱠᱟ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱟᱨᱦᱚᱸ ᱵᱟᱫ ᱵᱟᱹᱠᱤ ᱟᱹᱰᱤᱜᱟᱱ ᱠᱟᱹᱢᱤ ᱠᱚ ᱢᱮᱱᱟᱜ ᱜᱮᱭᱟ᱾ ᱛᱚ ᱥᱮᱛᱟᱜ ᱥᱮᱛᱟᱜᱟᱜ ᱱᱚᱜᱼᱚ ᱱᱚᱝᱠᱟ ᱮᱦᱚᱵ ᱦᱩᱭ ᱟᱠᱟᱱᱟ᱾ ᱦᱟᱸ ᱵᱟᱹᱵᱩ ᱱᱚᱛᱮ ᱨᱮ ᱨᱩᱴᱤ ᱡᱚᱡᱚᱢ ᱠᱟᱱᱟ, ᱱᱚᱜᱼᱚᱭ ᱛᱟᱨᱮ ᱟᱹᱰᱤ ᱰᱷᱮᱨ ᱥᱩᱨ ᱟᱠᱟᱱᱟᱭ᱾ ᱟᱨ ᱩᱥᱠᱮ ᱵᱟᱫ ᱱᱟᱜ ᱤᱧᱤᱧ ᱯᱳᱪᱷᱟᱣᱟ, ᱦᱮᱸ ᱥᱮ᱾ ᱟᱨ ᱱᱩᱭ ᱡᱚᱢ ᱦᱩᱭ ᱨᱮᱜᱮ ᱩᱥᱠᱮ ᱵᱟᱫ ᱯᱚᱨᱮ ᱛᱤᱧ ᱯᱳᱪᱷᱟᱭᱟ᱾ ᱟᱨ ᱡᱷᱟᱹᱲᱩ ᱫᱩᱧ ᱡᱷᱟᱹᱲᱩ ᱟᱠᱟᱫᱟ᱾ ᱟᱨ ᱤᱱᱟᱹᱜ ᱛᱮ ᱪᱚᱞᱚ ᱟᱨᱦᱚᱸ ᱵᱟᱫ ᱵᱟᱹᱠᱤ ᱠᱟᱹᱢᱤ ᱠᱚ ᱪᱟᱵᱟ ᱞᱟᱹᱜᱤᱫ᱾ ᱟᱨ ᱱᱚᱜᱼᱚ ᱱᱚᱰᱮ ᱪᱮᱫ ᱱᱚᱣᱟ ᱥᱮᱨᱢᱟ ᱨᱮ ᱮᱦᱚᱵ ᱫᱤᱱ ᱨᱮᱜᱮ ᱱᱚᱰᱮ ᱪᱮᱫ ᱚᱰᱚᱠᱟᱹᱧ ᱠᱟᱱᱟ᱾ ᱴᱷᱟᱱᱰᱟ ᱨᱮ ᱦᱚᱲ ᱜᱚᱨᱚᱢ ᱛᱮ ᱚᱰᱚᱠ ᱠᱚ, ᱤᱧ ᱫᱚ ᱴᱷᱟᱱᱰᱟ ᱨᱮ ᱚᱰᱚᱠᱟᱹᱧ ᱠᱟᱱᱟ᱾ ᱟᱨ ᱪᱚᱞᱚ ᱛᱟᱵᱚ ᱯᱷᱟᱴᱟᱯᱷᱟᱴ ᱡᱚᱢ ᱢᱮ ᱵᱟᱭ᱾ ᱩᱥᱠᱮ ᱵᱟᱫ ᱤᱧ ᱯᱳᱪᱷᱟ ᱡᱚᱞᱫᱤ ᱡᱚᱞᱫᱤ ᱡᱚᱢ ᱢᱮ, ᱥᱚᱛᱚ ᱡᱚᱢᱟᱭ ᱞᱟᱜᱮ ᱜᱮ ᱵᱟᱝ ᱡᱚᱢᱟᱭ᱾ ᱵᱟᱥᱚᱱ ᱵᱟᱥᱚᱱ ᱟᱛᱮ ᱡᱚᱢᱟᱭ, ᱞᱟᱜᱮ ᱵᱟᱝ ᱡᱚᱢᱟᱭ᱾ ᱟᱨ ᱱᱤᱛᱚᱜ ᱟᱹᱰᱤ ᱥᱚᱠᱛᱚ ᱨᱟᱵᱟᱝ ᱠᱟᱱ ᱜᱮᱭᱟ, ᱨᱟᱵᱟᱝ ᱯᱟᱞᱮᱱ ᱵᱟᱲᱦᱟᱣ ᱟᱠᱟᱫ ᱜᱮᱭᱟ ᱥᱮ, ᱟᱨ ᱛᱮᱦᱮᱧ ᱟᱹᱰᱤ ᱡᱳᱨ ᱜᱮ ᱨᱟᱵᱟᱝ ᱠᱟᱱᱟ ᱯᱩᱨᱟᱹ᱾ ᱦᱚᱲᱢᱚ ᱠᱚ ᱛᱷᱟᱨ ᱛᱷᱟᱨ᱾ ᱱᱩᱭ ᱢᱟ ᱴᱳᱯᱤ ᱜᱮ ᱵᱟᱝ ᱦᱚᱨᱚᱜᱟᱭ, ᱧᱤᱫᱟᱹ ᱦᱚᱸ ᱵᱟᱝ ᱦᱚᱨᱚᱜᱟᱭ, ᱧᱤᱫᱟᱹ ᱛᱩᱫ ᱜᱤᱰᱤ ᱠᱟᱜᱼᱟᱭ᱾ ᱟᱨ ᱥᱤᱧ ᱢᱟᱨᱥᱟᱞ ᱦᱚᱨᱚᱜ ᱮᱠᱷᱟᱱ ᱫᱚ ᱨᱟᱜᱟᱭ, ᱟᱨ ᱴᱳᱯᱤ ᱚᱠᱟ ᱥᱮᱫ ᱪᱚᱠᱤᱱ ᱥᱟᱦᱟ ᱠᱟᱭ ᱥᱮ, ᱛᱚ ᱜᱟᱢᱪᱷᱟ ᱛᱮ ᱛᱚᱞ ᱠᱟᱭ, ᱚᱱᱟ ᱛᱮ ᱵᱟᱝ ᱛᱚᱞᱚᱜ ᱠᱟᱱᱟ᱾ ᱨᱟᱵᱟᱝ ᱛᱚ ᱠᱟᱱ ᱠᱟᱱᱟᱜ ᱠᱟᱱᱟ ᱠᱚ, ᱱᱩᱭ ᱫᱚ ᱜᱤᱫᱽᱨᱟᱹ ᱫᱚ ᱯᱟᱞᱮ ᱵᱟᱝ ᱨᱟᱵᱟᱝ ᱠᱚᱣᱟ᱾ ᱟᱨ ᱟᱹᱰᱤ ᱵᱮᱥ ᱨᱟᱵᱟᱝ ᱠᱟᱱᱟ, ᱛᱤ ᱠᱚ ᱯᱩᱨᱟᱹ ᱠᱟᱱ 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 ᱵᱩᱡᱷᱟᱹᱜ ᱠᱟᱱᱟ᱾ ᱟᱨ ᱛᱮᱦᱮᱧ ᱮᱠᱪᱩᱭᱮᱞᱤ ᱠᱩᱲᱦᱟᱹ ᱟᱠᱟᱫ, ᱦᱚᱞᱟ ᱢᱟᱦᱫᱮᱨ ᱠᱷᱚᱱ ᱠᱩᱲᱦᱟᱹ ᱟᱠᱟᱫ, ᱵᱟᱨᱥᱤᱧ ᱯᱮ ᱢᱟᱦᱟ ᱜᱟᱱ ᱦᱩᱭᱩᱜ ᱠᱟᱱᱟ ᱠᱩᱲᱦᱟᱹ ᱠᱩᱲᱦᱟᱹᱭᱮᱫ ᱜᱮᱭᱟᱭ ᱥᱮ᱾ ᱟᱨ ᱛᱮᱦᱮᱧ ᱠᱩᱲᱦᱟᱹ ᱟᱠᱟᱫ ᱜᱮᱭᱟ, ᱥᱤᱛᱩᱝ ᱫᱚ ᱵᱟᱹᱱᱩᱜ ᱟᱱᱟ᱾ ᱛᱚ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱟᱨ ᱟᱜᱟᱨ ᱱᱚᱣᱟ ᱠᱩᱲᱦᱟᱹ ᱱᱟᱦᱟᱜ ᱪᱮ ᱢᱚᱛᱞᱚᱵ ᱪᱟᱵᱟᱭ ᱠᱷᱟᱡ, ᱪᱟᱵᱟ ᱟᱠᱟᱫ, ᱛᱚᱵᱮ ᱟᱹᱰᱤ ᱟᱹᱰᱤ ᱵᱟᱝ ᱴᱷᱤᱠ ᱨᱟᱵᱟᱝ ᱦᱟᱸᱜ᱾ ᱟᱨ ᱚᱱᱮ ᱚᱱᱠᱟ ᱨᱩᱴᱤ ᱫᱚ ᱢᱟ ᱵᱟᱭ ᱡᱚᱢᱟ, ᱚᱱᱟ ᱜᱮ ᱢᱟ ᱧᱩᱭ ᱠᱷᱟᱱ ᱫᱚ, ᱮᱱᱠᱷᱟᱱ ᱞᱟᱡ ᱢᱟ ᱚᱱᱟ ᱛᱮᱜᱮ ᱯᱮᱨᱮᱡ ᱠᱟᱜᱼᱟᱭ᱾ ᱚᱱᱟ ᱞᱟᱹᱜᱤᱫ ᱛᱟᱭᱱᱚᱢ ᱛᱮ ᱢᱟ, ᱛᱟᱭᱱᱚᱢ ᱛᱮ ᱛᱟᱭᱱᱚᱢ ᱫᱚ ᱵᱟᱝ ᱟᱭ᱾ ᱪᱚᱞᱚ, ᱤᱧ ᱛᱚ ᱤᱧᱟᱹᱜ ᱠᱟᱹᱢᱤ ᱞᱟᱹᱜᱤᱫ᱾ ᱟᱨ ᱢᱩᱪᱷᱟᱹ ᱛᱟᱢ ᱛᱮᱭᱟᱨ ᱠᱟᱱᱟ, ᱢᱩᱪᱷᱟᱹ ᱚᱱᱮ ᱢᱩᱪᱷᱟᱹ ᱵᱮᱱᱟᱣ ᱟᱠᱟᱱᱟ᱾ ᱢᱩᱪᱷᱟᱹ ᱛᱮᱭᱟᱨ ᱟᱠᱟᱱᱟ, ᱛᱷᱚᱲᱤ ᱧᱮᱞᱚᱜ ᱠᱟᱱᱟ᱾ ᱪᱚᱞᱚ ᱡᱚᱢ᱾ ᱱᱚᱣᱟ ᱡᱚᱵᱽᱨᱟ ᱠᱚᱧ ᱯᱩᱸᱡᱤ ᱴᱷᱤᱠ ᱟᱠᱟᱜᱼᱟ᱾ ᱱᱚᱣᱟ ᱠᱚ ᱱᱤᱛᱚᱜ ᱤᱧ ᱤᱭᱟᱹ ᱞᱮᱜᱮ ᱟᱨ ᱡᱚᱜ ᱴᱷᱤᱠ ᱤᱧ ᱠᱟᱜᱼᱟ, ᱥᱚᱵ ᱯᱚᱪᱷᱟᱣ ᱤᱧ ᱦᱮᱸ ᱥᱮ᱾ ᱟᱨ ᱱᱚᱜᱼᱚ ᱱᱚᱛᱮ ᱨᱮ ᱱᱚᱣᱟ ᱱᱟ ᱪᱮᱫ ᱠᱟᱱᱟ ᱱᱚᱣᱟ? ᱪᱮᱫ ᱯᱮ ᱢᱮᱱᱟ? ᱟᱞᱮ ᱢᱮᱱᱟᱞᱮ ᱪᱮᱫ ᱠᱚ ᱢᱮᱱᱟ, ᱟᱹᱲᱩ ᱫᱚ ᱵᱟᱝᱟ, ᱵᱟᱣᱞᱟ᱾ ᱱᱚᱣᱟ ᱵᱟᱣᱞᱟ ᱞᱮ ᱢᱮᱱᱟ, ᱦᱮᱸ ᱥᱮ᱾ ᱱᱚᱣᱟ ᱞᱚᱦᱚᱫ ᱟᱠᱟᱫ ᱟᱭᱳ᱾ ᱱᱚᱣᱟ ᱫᱤᱥᱚᱢ ᱠᱷᱚᱡᱟᱜ ᱟᱹᱜᱩ ᱦᱩᱭ ᱟᱠᱟᱱᱟ᱾ ᱟᱨ ᱛᱤᱱᱟᱹᱜ ᱞᱚᱦᱚᱫ ᱟᱠᱟᱱᱟ? ᱯᱩᱱᱭᱟᱹ ᱥᱮ ᱢᱚᱬᱮ ᱜᱚᱴᱮᱡ ᱞᱚᱦᱚᱫ ᱟᱠᱟᱱᱟ᱾ ᱯᱮᱭᱟ, ᱯᱩᱱᱭᱟᱹ ᱞᱚᱦᱚᱫ ᱟᱠᱟᱫ ᱟᱭ᱾ ᱥᱚᱠᱛᱚ ᱦᱟᱥᱟ ᱜᱮᱭᱟ ᱛᱚ, ᱚᱱᱟ ᱞᱟᱹᱜᱤᱫ᱾ ᱟᱨ ᱱᱚᱣᱟ ᱱᱟᱦᱟᱜ ᱤᱭᱟᱹ ᱦᱩᱭᱩᱜᱼᱟ᱾ ᱟᱨ ᱱᱚᱛᱮ ᱨᱮ ᱵᱟᱹᱴᱤ ᱠᱚᱧ ᱚᱰᱚᱠ ᱡᱟᱣᱨᱟ ᱟᱠᱟᱫᱼᱟ, ᱱᱚᱜᱼᱚ ᱩᱥᱠᱩ ᱫᱚᱧ ᱜᱟᱥᱟᱣ᱾ ᱟᱨ ᱱᱚᱜᱼᱚ ᱱᱚᱛᱮ ᱨᱮ, ᱱᱚᱜᱼᱚ ᱱᱚᱰᱮ ᱢᱮᱱᱟᱜᱼᱟ, ᱱᱚᱛᱮ ᱨᱮ ᱵᱟᱝ ᱱᱤᱱᱟᱹᱜ ᱟᱹᱜᱩ ᱞᱟᱜᱼᱟᱭ᱾ ᱫᱤᱥᱚᱢ ᱠᱤᱱ ᱪᱟᱞᱟᱣ ᱞᱮᱱᱟ ᱛᱚ, ᱚᱱᱛᱮ ᱠᱷᱚᱡ ᱠᱤᱱ ᱟᱹᱜᱩ ᱟᱠᱟᱫ ᱱᱚᱜᱼᱚᱭ ᱛᱟᱹᱨᱤᱡ᱾ ᱟᱨ ᱫᱟᱫᱟ ᱫᱚ ᱚᱱᱟ ᱱᱟᱦᱟᱜ ᱦᱚᱭᱚᱭ ᱱᱟᱦᱟᱜ ᱞᱮ᱾ ᱤᱧ ᱫᱚ ᱟᱨ ᱱᱩᱭ ᱛᱟᱹᱨᱤᱡ, ᱱᱚᱛᱮ ᱨᱮ ᱵᱷᱩᱨᱟ ᱦᱚᱸ ᱥᱮᱛᱟᱜ ᱥᱮᱛᱟᱜ ᱨᱮ ᱱᱟᱥᱛᱟᱜ ᱠᱟᱱᱟᱭ᱾ ᱵᱟᱪᱟ ᱵᱷᱩᱨᱟ, ᱵᱷᱩᱨᱟ᱾ ᱱᱩᱭ ᱥᱮᱛᱟᱜ ᱥᱮᱛᱟᱜ ᱨᱮ ᱱᱟᱥᱛᱟᱜ ᱠᱟᱱᱟᱭ᱾ ᱟᱨ ᱡᱤᱞ ᱩᱛᱩ ᱥᱟᱨᱮᱡ ᱠᱚ ᱢᱮᱱᱟᱜᱼᱟ, ᱚᱱᱟ ᱠᱚᱜᱮ ᱡᱚᱢ ᱵᱟᱲᱟᱭᱮᱫᱼᱟᱭ᱾ ᱟᱨ ᱛᱮᱦᱮᱧ ᱫᱚ ᱮᱠᱞᱟ ᱜᱮ ᱦᱮᱡ ᱟᱠᱟᱱᱟ, ᱟᱨᱚ ᱜᱟᱛᱮ ᱠᱚ ᱛᱟᱭ ᱚᱠᱟ ᱥᱮᱫ ᱪᱚ ᱵᱟᱹᱜᱤ ᱟᱠᱟᱫ ᱠᱚᱣᱟᱭ᱾ ᱟᱨ ᱥᱩᱨᱮᱢ ᱪᱟᱞᱟᱜ ᱠᱷᱟᱱ ᱫᱚ ᱫᱟᱹᱲ ᱜᱚᱫ ᱠᱟᱜᱼᱟᱭ ᱥᱚᱠᱛᱚ᱾ ᱟᱨ ᱥᱟᱺᱜᱤᱧ ᱨᱮᱜᱮ ᱢᱤᱱᱟᱹᱧᱟ᱾ ᱡᱚᱢ ᱵᱷᱟᱜᱟᱭᱮᱱᱟᱢ? ᱮ ᱵᱩᱨᱟ᱾ ᱜᱤᱞᱟᱹ ᱨᱮ ᱮᱢ ᱟᱠᱟᱫ ᱚᱱᱟ ᱫᱚ ᱵᱟᱝ ᱡᱚ, ᱚᱛ ᱠᱚᱨᱮ ᱜᱮ ᱯᱟᱱᱛᱮ ᱵᱟᱲᱟᱭᱮᱫᱟᱭ᱾ ᱟᱨ ᱱᱚᱰᱮ ᱜᱮ ᱟᱨᱦᱚᱸ ᱠᱚ ᱡᱚᱛᱚ ᱫᱟᱠᱟ ᱡᱚᱢ ᱦᱤᱡᱩᱜ ᱟᱠᱚ᱾ ᱟᱨ ᱱᱩᱭ ᱞᱟᱛᱟᱨ ᱨᱮ ᱪᱤᱞᱤ ᱫᱟᱬᱟ ᱵᱟᱲᱟᱭ ᱠᱟᱱᱟ ᱱᱩᱭ ᱛᱟᱹᱨᱤᱡ? ᱱᱩᱭ ᱚᱠᱟᱭᱮᱱᱟᱭ? ᱱᱩᱭ ᱪᱤᱞᱤ ᱠᱟᱱᱟᱭ? ᱥᱮᱸᱜᱮᱞ ᱢᱟᱨᱢᱟᱨ᱾ ᱢᱩᱥᱩᱢ ᱜᱮᱭᱟ ᱥᱮ, ᱚᱱᱟ ᱜᱮ ᱦᱤᱡᱩᱜ ᱠᱟᱱᱟ ᱠᱚ᱾ ᱚᱠᱟ ᱥᱮᱫ ᱪᱟᱞᱟᱣᱮᱱᱟᱭ? ᱚᱠᱟ ᱥᱮᱫ ᱪᱟᱞᱟᱣᱮᱱᱟᱭ? ᱚᱱᱛᱮ ᱪᱟᱞᱟᱜ ᱠᱟᱱᱟ᱾ ᱚᱱᱛᱮ ᱪᱟᱞᱟᱜ ᱠᱟᱱᱟ ᱱᱤᱛ ᱨᱮ᱾ ᱦᱟᱞᱠᱟ ᱦᱟᱞᱠᱟ ᱱᱚᱛᱮ ᱫᱟᱜ ᱢᱮᱱᱟᱜᱼᱟ, ᱵᱟᱭ ᱛᱟᱲᱟᱢ ᱫᱟᱲᱮᱭᱟᱜ ᱠᱟᱱᱟ᱾ ᱱᱚᱜᱼᱚᱭ ᱦᱚᱯᱚᱱ ᱜᱮ ᱫᱟᱜ ᱢᱮᱱᱟᱜ ᱫᱚ, ᱦᱟᱱᱛᱮ ᱱᱟᱧ ᱡᱚᱜ ᱜᱤᱰᱤ ᱠᱟᱭᱟ᱾ ᱟᱨᱚ ᱡᱟᱹᱯᱩᱫ ᱫᱤᱱ ᱱᱩᱠᱩ ᱥᱮᱬᱟ ᱥᱮᱬᱟ ᱠᱚᱠᱚ ᱦᱤᱡᱩᱜᱼᱟ ᱠᱚ᱾ ᱡᱚᱢ ᱵᱷᱟᱜᱟᱭᱮᱱᱟ? ᱚ, ᱫᱩ ᱪᱟᱞᱟᱜ ᱢᱮ, ᱫᱩ᱾ ᱡᱚᱢ ᱵᱷᱟᱜᱟᱭ, ᱱᱤᱛᱚᱜ ᱫᱚ ᱪᱟᱞᱟᱜ ᱫᱩ᱾ ᱫᱩ ᱪᱟᱞᱟᱜ ᱢᱮ, ᱫᱩ᱾ ᱛᱟᱨᱯᱚᱨᱮ ᱪᱟᱞᱟᱜ ᱢᱮ, ᱳᱭ᱾ ᱟᱨ ᱱᱚᱰᱮ ᱦᱚᱸᱠᱚ ᱛᱟᱦᱮᱱᱟ, ᱦᱟᱸᱰᱮ ᱦᱚᱸᱠᱚ ᱛᱟᱦᱮᱱᱟ᱾ ᱡᱟᱦᱟᱸ ᱨᱮᱜᱮ ᱡᱚᱢ ᱧᱟᱢᱟ, ᱚᱸᱰᱮ ᱜᱮ ᱱᱩᱠᱩ ᱫᱚᱠᱚ ᱛᱟᱦᱮᱱᱟ᱾ ᱟᱨ ᱚᱸᱰᱮ ᱡᱤᱨᱟᱹᱣ ᱟᱠᱟᱱᱟᱭ ᱡᱚᱢ ᱠᱟᱛᱮ᱾ ᱚᱸᱰᱮ ᱫᱩᱲᱩᱵ ᱟᱠᱟᱱᱟ᱾ ᱞᱟᱛᱟᱨ ᱨᱮ ᱪᱮᱫ ᱠᱚᱪᱚ ᱠᱚᱭᱚᱜ ᱵᱟᱲᱟᱭᱮᱫᱟᱭ᱾ ᱴᱷᱩᱢ ᱴᱷᱩᱢ ᱠᱟᱱᱟ᱾ ᱴᱷᱩᱢ ᱴᱷᱩᱢ ᱠᱟᱱᱟ᱾ ᱥᱚᱜ ᱠᱟᱹᱱᱟᱹᱧ ᱦᱮᱸ ᱥᱮ᱾ ᱟᱨ ᱱᱚᱜᱼᱚᱭ ᱛᱟᱨᱮ ᱱᱚᱛᱮ ᱨᱮ ᱵᱤᱞᱟᱹᱛᱤ ᱵᱤᱞᱤᱜ ᱠᱟᱱᱟ, ᱧᱮᱞ ᱫᱟᱲᱮᱭᱟᱜ ᱯᱮ ᱱᱚᱜᱼᱚᱭ ᱛᱟᱨᱮ᱾ ᱟᱨ ᱱᱚᱛᱮ ᱨᱮ ᱟᱨ ᱢᱤᱫᱴᱤᱡ ᱡᱤᱱᱤᱥ ᱫᱮᱠᱷᱟᱣ ᱯᱮ, ᱱᱚᱜᱼᱚᱭ ᱛᱟᱨᱮ ᱱᱚᱱᱛᱮ ᱨᱮ, ᱱᱚᱣᱟ ᱪᱟᱛᱚᱢ ᱟᱲᱟᱜ ᱦᱮᱸ ᱥᱮ, ᱟᱨ ᱱᱚᱣᱟ ᱢᱟᱲᱟᱝ ᱵᱞᱚᱜ ᱠᱚᱨᱮ ᱯᱟᱞᱮ ᱯᱮ ᱧᱮᱞ ᱟᱠᱟᱫ ᱜᱮᱭᱟ ᱪᱟᱛᱚᱢ ᱟᱲᱟᱜ ᱵᱞᱚᱜ, ᱟᱨ ᱵᱟᱯᱮ ᱧᱮᱞ ᱟᱠᱟᱫ ᱠᱷᱟᱱ ᱫᱚ ᱱᱚᱣᱟ ᱞᱤᱝᱠ ᱨᱮ ᱮᱢ ᱠᱟᱜ ᱟᱹᱧ ᱱᱟᱦᱟᱜ ᱦᱮᱸ ᱥᱮ᱾ ᱱᱚᱛᱮ ᱨᱮ ᱟᱲᱟᱜ ᱠᱟᱱᱟ, ᱱᱚᱣᱟ ᱫᱚ ᱱᱟᱹᱲᱤᱜ ᱠᱟᱱᱟ, ᱱᱚᱛᱮ ᱨᱮ ᱫᱟᱜ ᱡᱟᱭᱜᱟ ᱥᱮ ᱱᱚᱛᱮ ᱫᱚᱢᱮ ᱟᱲᱟᱜᱚᱜᱼᱟ ᱡᱟᱦᱟᱱ ᱟᱲᱟᱜ ᱠᱚᱜᱮ᱾ ᱟᱨ ᱩᱥᱠᱮ ᱵᱟᱫ ᱱᱚᱜᱼᱚ ᱱᱟ ᱫᱮᱠᱷᱟᱣ ᱯᱮ, ᱱᱚᱜᱼᱚᱭ ᱛᱟᱹᱨᱤᱡ, ᱱᱚᱜᱼᱚᱭ ᱛᱟᱹᱨᱤᱡ ᱡᱚᱜ ᱠᱟᱱᱟ ᱦᱮᱸ ᱥᱮ, ᱚᱱᱟ ᱡᱚ᱾ ᱱᱚᱜᱼᱚᱭ ᱛᱟᱹᱨᱤᱡ ᱡᱚ ᱥᱮ ᱪᱮᱫ ᱠᱟᱱᱟ ᱱᱚᱣᱟ? ᱚᱱᱟ ᱦᱚᱯᱚᱱ ᱦᱚᱯᱚᱱ ᱜᱮᱭᱟ ᱱᱤᱛᱚᱜ ᱫᱚ᱾ ᱟᱨ ᱫᱟᱜ ᱡᱟᱭᱜᱟ ᱠᱚᱨᱮ ᱱᱚᱣᱟ ᱫᱚ ᱥᱚᱠᱛᱚ ᱟᱲᱟᱜᱚᱜᱼᱟ᱾ ᱟᱨ ᱵᱮᱠ ᱥᱟᱭᱤᱰ ᱨᱮ ᱛᱟᱞᱮ ᱫᱚᱢᱮ ᱟᱲᱟᱜᱚᱜᱼᱟ᱾ ᱟᱨ ᱛᱮᱦᱮᱧ ᱫᱚ ᱢᱤᱫᱴᱤᱡ ᱜᱮ ᱩᱛᱩ ᱵᱮᱱᱟᱣ ᱦᱩᱭ ᱟᱠᱟᱱᱟ, ᱨᱩᱴᱤ ᱡᱚᱢ ᱞᱟᱹᱜᱤᱫ᱾ ᱫᱚᱢᱮ ᱛᱚ ᱨᱮᱸᱜᱮᱡ ᱠᱟᱱᱟ, ᱟᱹᱰᱤ ᱥᱚᱠᱛᱚ ᱵᱮᱲᱟᱭᱮᱱᱟ᱾ ᱱᱚᱜᱼᱚᱭ ᱟᱨ ᱛᱮᱦᱮᱧᱟᱜ, ᱪᱚᱞᱚ ᱛᱚᱵᱮ ᱱᱤᱛᱚᱜ ᱡᱚᱢ ᱞᱟᱹᱜᱤᱫ᱾ ᱪᱮᱫ ᱞᱮᱠᱟ ᱵᱚᱫᱢᱟᱥ ᱠᱟᱱᱟᱭ, ᱨᱟᱵᱟᱝ ᱨᱮᱦᱚᱸ ᱩᱢᱤᱭᱟ ᱚᱱᱟ ᱛᱮᱜᱮ ᱚᱡᱽᱨᱟ ᱪᱟᱵᱟ ᱟᱠᱟᱱ ᱦᱟᱹᱬᱩ ᱞᱮᱠᱟ ᱧᱮᱞᱚᱜ ᱠᱟᱱᱟᱭ᱾ ᱟᱨ ᱤᱧ ᱫᱚ ᱟᱞᱚ ᱚᱡᱽᱨᱟᱭᱤᱧᱟᱢ, ᱤᱧ ᱚᱡᱽᱨᱟᱧ ᱠᱟᱱᱟᱢ, ᱤᱧ ᱪᱮᱫ ᱞᱮᱠᱟ ᱚᱡᱽᱨᱟᱧ ᱠᱟᱱᱟᱢ? ᱚᱛ ᱨᱮ ᱫᱩᱲᱩᱵ ᱟᱠᱟᱱᱟᱭ ᱮᱠᱫᱚᱢ᱾ ᱟᱨ ᱯᱮᱱᱴ ᱛᱟᱢ ᱚᱡᱽᱨᱟᱜ ᱠᱟᱱ ᱫᱚ ᱪᱮᱫ ᱞᱮᱠᱟ? ᱚᱡᱽᱨᱟᱭᱮᱱᱟ ᱛᱟᱢ ᱯᱮᱱᱴ ᱮᱱᱟ? ᱧᱮᱞ ᱢᱮ ᱪᱮᱫ ᱞᱮᱠᱟ ᱚᱡᱽᱨᱟᱭᱮᱱᱟ᱾ ᱮᱠᱷᱮᱱ ᱜᱩᱨᱤᱡ ᱛᱟᱢ ᱞᱟᱴᱷᱟᱭᱮᱱᱟ ᱚᱸᱰᱮ᱾ ᱦᱮᱸ᱾ ᱮᱱᱠᱷᱟᱱ ᱥᱚᱠᱛᱚ ᱵᱚᱫᱢᱟᱥᱚᱜ ᱠᱟᱱᱟ᱾ ᱟᱞᱚ ᱫᱟᱞᱟᱢ, ᱚᱱᱟ ᱠᱚ ᱵᱤᱞᱟᱹᱛᱤ ᱠᱟᱱᱟ᱾ ᱱᱟᱹᱱᱤ ᱱᱟᱜ ᱴᱷᱮᱸᱜᱟ ᱢᱮᱱᱟᱜ, ᱧᱮᱞ ᱢᱮ᱾ ᱱᱟᱹᱱᱤ ᱱᱟᱜ ᱞᱟᱹᱭ ᱠᱟᱢ ᱫᱚᱧ ᱱᱟᱜ᱾ ᱦᱮᱸ, ᱞᱟᱹᱭ ᱠᱟᱢ ᱫᱚᱧ ᱱᱟᱹᱱᱤ ᱴᱷᱮᱱ ᱱᱟᱜ᱾ ᱵᱤᱞᱟᱹᱛᱤ ᱠᱚ ᱛᱟᱢ ᱤᱭᱟᱹᱭᱮᱫᱼᱟ᱾ ᱱᱚᱣᱟ ᱦᱚᱯᱚᱱ ᱦᱚᱯᱚᱱ ᱡᱚ ᱟᱠᱟᱱᱟ ᱞᱟᱛᱟᱨ ᱨᱮ, ᱟᱞᱚ ᱤᱭᱟᱹ ᱢᱟᱱᱟ ᱠᱚ᱾ ᱪᱚᱞᱚ ᱟᱹᱨᱩᱵ ᱵᱟᱲᱟ ᱠᱚᱢᱮ, ᱫᱟᱠᱟ ᱡᱚᱢ ᱪᱚᱞᱚ᱾ बड़ा वाला, एक चलो। बड़ा वाला, हाँ, बड़ा वाला। बड़ा वाला। हाँ, हाँ, वो देखो बड़ा वाला। ओला भी बड़ा वाला। वो ᱦᱟᱱᱮ ᱢᱤᱫᱴᱤᱡ बड़ा वाला। ओला ᱦᱟᱱᱮ भी ᱧᱮᱞ ᱯᱮ बड़ा वाला, ᱦᱟᱱᱮ ओला पेंच भी रहता है बड़ा ᱦᱟᱱᱮ वाला। ᱪᱚᱴ ᱠᱚᱨᱮ बड़ा वाला। ᱪᱚᱞᱚ ᱟᱹᱨᱩᱵ ᱵᱟᱲᱟ ᱠᱚᱢᱮ, ᱪᱚᱞᱚ᱾ प्याज बड़ा वाला। हाँ, प्याज बड़ा वाला, लहसुन बड़ा वाला। ᱪᱚᱞᱚ᱾ ᱪᱚᱞᱚ, ᱪᱚᱞᱚ᱾ ᱟᱨ ᱮᱥᱮᱫ ᱟᱠᱟᱫ ᱠᱚᱣᱟᱞᱮ ᱥᱤᱢ ᱫᱚ ᱱᱚᱰᱮ᱾ ᱥᱮᱛᱟ ᱠᱚᱫᱚ ᱵᱟᱠᱚ ᱤᱭᱟᱹ ᱫᱟᱲᱮᱭᱟᱜ ᱛᱟᱦᱮᱸ ᱨᱮᱦᱚᱸ᱾ ᱛᱚ ᱱᱩᱠᱩ ᱧᱮᱞ ᱧᱮᱞ ᱵᱟᱢ ᱩᱢᱩᱜ ᱠᱷᱟᱱ ᱫᱚ ᱵᱮᱥ ᱜᱮ ᱵᱟᱢ ᱵᱩᱡᱷᱟᱹᱜᱼᱟ, ᱡᱚᱰᱚ ᱡᱚᱰᱚ ᱵᱩᱡᱷᱟᱹᱜᱼᱟ ᱪᱮᱫ ᱞᱮᱠᱟ᱾ ᱛᱚ ᱱᱩᱭ ᱠᱚ ᱟᱹᱨᱩᱵ ᱵᱟᱲᱟ ᱦᱩᱭᱩᱜᱼᱟ ᱟᱨ ᱞᱩᱜᱽᱲᱤ ᱠᱚ ᱠᱟᱹᱴᱤᱡ ᱥᱟᱯᱷᱟ ᱵᱟᱲᱟ ᱦᱩᱭᱩᱜᱼᱟ᱾ ᱥᱟᱯᱷᱟ ᱟᱠᱟᱫ, ᱩᱢᱩᱜ ᱟᱨ ᱵᱟᱝ ᱩᱢᱩᱜ ᱞᱩᱜᱽᱲᱤ ᱫᱚ ᱥᱟᱯᱷᱟ ᱦᱩᱭᱩᱜ ᱜᱮᱭᱟ᱾ ᱛᱚ ᱱᱚᱣᱟ ᱜᱮ ᱛᱟᱥᱮᱧ ᱟᱨ ᱟᱹᱨᱩᱵ ᱵᱟᱲᱟᱜ ᱤᱧ᱾ ᱟᱨ ᱱᱩᱭ ᱵᱚᱫᱢᱟᱥ ᱫᱟᱠᱟ ᱮᱢ ᱟᱠᱟᱫᱤᱧ ᱟᱨ ᱚᱱᱮ ᱚᱱᱠᱟ ᱵᱟᱝ ᱡᱚᱢᱮᱜᱼᱟᱭ᱾ ᱟᱨ ᱛᱤᱨᱮ ᱨᱮᱸᱜᱮᱡᱼᱟ ᱩᱱᱨᱮ ᱡᱚᱢᱟᱭ ᱱᱟᱦᱟᱜ᱾ ᱦᱮᱸ ᱥᱮ? ᱡᱟᱦᱟᱸ ᱛᱤᱨᱮ ᱩᱱᱨᱮ ᱡᱚᱢᱟᱭ᱾ ᱠᱚᱯᱤ ᱠᱚ ᱛᱟᱭ ᱚᱰᱚᱠ ᱟᱠᱟᱫ, ᱠᱤᱛᱟᱹᱵ ᱠᱚ ᱦᱟᱴ ᱟᱠᱟᱫ, ᱯᱩᱨᱥᱩᱰᱤ ᱵᱟᱡᱟᱨ ᱦᱟᱴ ᱟᱠᱟᱫ᱾ ᱟᱨ ᱫᱟᱠᱟ ᱫᱚ ᱤᱧ ᱪᱮᱛᱟᱱ ᱨᱮ ᱨᱟᱠᱟᱵ ᱠᱟᱱᱟ, ᱚᱱᱟ ᱞᱟᱹᱜᱤᱫ ᱱᱚᱰᱮ ᱜᱤᱧ ᱫᱚᱦᱚ ᱟᱠᱟᱫ ᱛᱮ᱾ ᱟᱨ ᱮᱱᱠᱷᱟᱱ ᱡᱚᱢᱟᱭ ᱱᱟᱦᱟᱜ᱾ ᱴᱷᱤᱠ ᱜᱮᱭᱟ, ᱤᱧ ᱪᱮᱛᱟᱱ ᱨᱟᱠᱟᱵ ᱠᱟᱱᱟ, ᱤᱧ ᱯᱤᱪᱷᱮ ᱟᱞᱚᱢ ᱦᱤᱡᱩᱜᱼᱟ, ᱤᱧ ᱯᱤᱪᱷᱮ ᱛᱮᱫᱚ ᱟᱞᱚᱢ ᱦᱤᱡᱩᱜᱼᱟ᱾ ᱱᱚᱛᱮ ᱨᱮ ᱢᱮᱱᱟᱭᱟ, ᱱᱩᱭ ᱛᱟᱹᱨᱤᱡ᱾ ᱚᱱᱟ ᱚᱲᱟᱜ ᱦᱚᱯᱚᱱ ᱦᱚᱯᱚᱱ ᱢᱮᱱᱟᱜ ᱫᱚ, ᱚᱸᱰᱮ ᱵᱚᱞᱚ ᱟᱠᱟᱱᱟᱭ᱾ ᱟᱨ ᱫᱟᱠᱟᱭ ᱡᱚᱢᱮᱫᱼᱟ ᱛᱟᱦᱮᱸᱫ᱾ ᱚᱱᱛᱮ ᱨᱮ ᱢᱮᱱᱟᱭᱟ᱾ ᱪᱮᱫ ᱪᱚ, ᱮ ᱠᱟᱞᱩ, ᱩᱱᱤ ᱦᱤᱡᱩᱜ ᱠᱟᱱᱟ, ᱩᱱᱤ᱾ ᱳᱭ ᱚᱰᱚᱠ ᱮᱱᱟ ᱩᱱᱤ ᱛᱟᱹᱨᱤᱡ, ᱩᱱᱤ᱾ ᱟᱨ ᱱᱚᱰᱮ ᱜᱮ ᱫᱟᱠᱟ ᱡᱚᱢᱟ ᱠᱚ᱾ ᱪᱟᱞᱟᱣᱮᱱᱟ ᱩᱱᱤ ᱛᱟᱹᱨᱤᱡ᱾ ᱡᱚᱢ ᱵᱤ ᱞᱮᱠᱷᱟᱱ ᱫᱚᱠᱚ ᱩᱴᱷᱟᱹ ᱟᱠᱚ, ᱡᱚᱢ ᱵᱤ ᱠᱟᱛᱮ ᱵᱟᱠᱚ ᱛᱟᱦᱮᱱᱟ ᱠᱚ᱾ ᱟᱨ ᱟᱹᱰᱤ ᱥᱟᱺᱜᱤᱧ ᱨᱮ ᱢᱮᱱᱟᱭᱟ᱾ ᱟᱨ ᱵᱟᱹᱵᱩ ᱱᱚᱰᱮ ᱫᱚ ᱪᱮᱫ ᱪᱚᱭ ᱪᱤᱠᱟᱹ ᱵᱟᱲᱟᱭᱮᱫᱼᱟ ᱱᱩᱭ ᱛᱟᱹᱨᱤᱡ? ᱪᱮᱫ ᱪᱚᱭ ᱪᱤᱠᱟᱹ ᱵᱟᱲᱟᱭᱮᱫᱼᱟ ᱱᱩᱭ ᱛᱟᱹᱨᱤᱡ? ᱟᱨ ᱛᱮᱦᱮᱧ ᱫᱚ ᱩᱢ ᱦᱚᱸ ᱵᱟᱹᱞᱤᱧ ᱩᱢ ᱟᱠᱟᱱᱟ᱾ ᱟᱹᱨᱩᱵ ᱵᱟᱲᱟ ᱟᱠᱟᱱᱟᱞᱤᱧ, ᱦᱮᱸ ᱥᱮ᱾ ᱫᱤᱱ ᱫᱤᱱ ᱛᱤᱱᱟᱹᱜ ᱩᱢᱩᱜ ᱟᱢ? ᱟᱨ ᱚᱠᱟᱛᱮᱢ ᱪᱟᱞᱟᱜ ᱠᱟᱱᱟ? ᱚᱲᱟᱜ ᱮ ᱵᱚᱞᱚᱱ ᱠᱷᱟᱱ ᱤᱧ ᱢᱮᱱᱟ ᱦᱟᱱᱛᱮ ᱪᱟᱞᱟᱜ ᱠᱟᱱᱟᱭ ᱥᱮ᱾ ᱟᱨ ᱫᱚᱢᱮ ᱠᱷᱮᱞ ᱠᱟᱱᱟ ᱱᱮᱛᱟᱨ, ᱥᱟᱨᱟᱫᱤᱱ ᱠᱷᱮᱞᱟᱭ, ᱫᱩᱲᱩᱵ ᱯᱩᱴᱩ ᱤᱭᱟᱹ ᱠᱚᱜᱼᱟᱭ, ᱦᱮᱸ ᱥᱮ, ᱚᱡᱽᱨᱟ ᱴᱷᱤᱠ ᱠᱚᱜᱼᱟᱭ᱾ ᱟᱨ ᱤᱧ ᱢᱟ ᱫᱟᱞ ᱦᱚᱸ ᱵᱟᱝ ᱫᱟᱞ ᱵᱟᱲᱟᱭᱤᱧ ᱥᱮ, ᱮᱱᱠᱷᱟᱱ ᱫᱚ ᱵᱚᱛᱚᱨ ᱵᱟᱝ ᱵᱚᱛᱚᱨᱟᱹᱧᱟ᱾ ᱪᱟᱯᱚᱞ ᱦᱚᱨᱚᱜ ᱠᱟᱛᱮ ᱦᱮᱡ ᱜᱚᱫ ᱮᱱᱟ ᱱᱩᱭ ᱛᱟᱹᱨᱤᱡ᱾ ᱪᱟᱯᱚᱞ ᱦᱚᱨᱚᱜ ᱠᱟᱛᱮ ᱦᱮᱡ ᱜᱚᱫ ᱟᱠᱟᱱᱟ ᱱᱩᱭ ᱛᱟᱹᱨᱤᱡ᱾ ᱦᱤᱨᱳ ᱠᱚᱲᱟ ᱛᱟᱹᱨᱤᱡ᱾ ᱟᱨ ᱦᱮᱭᱟᱨ ᱥᱴᱟᱭᱤᱞ ᱛᱟᱭ ᱧᱮᱞ ᱯᱮ ᱪᱮᱫ ᱞᱮᱠᱟ ᱧᱮᱞᱚᱜ ᱠᱟᱱᱟ ᱱᱚᱜᱼᱚᱭ᱾ ᱱᱚᱛᱮ, ᱱᱚᱛᱮ ᱫᱮᱠᱷᱟᱣ ᱢᱮᱥᱮ, ᱱᱚᱛᱮ, ᱱᱚᱣᱟ ᱯᱟᱥᱴᱟ, ᱱᱚᱣᱟ ᱯᱟᱥᱴᱟ᱾ ᱜᱮᱫ ᱟᱠᱟᱫ ᱫᱮᱠᱚ ᱢᱟ ᱱᱟᱜ ᱫᱮᱠᱷᱟᱣ ᱢᱮᱥᱮ ᱱᱚᱜᱼᱚᱭ᱾ ᱵᱟᱝ ᱧᱮᱞᱚᱜ ᱠᱟᱱᱟ᱾ ᱫᱮᱠᱷᱟᱣ ᱢᱮ ᱱᱚᱛᱮ, ᱵᱟᱝ ᱧᱮᱞᱚᱜ ᱠᱟᱱᱟ᱾ ᱱᱚᱜᱼᱚᱭ ᱛᱚᱨᱟ ᱞᱟᱡᱟᱜ ᱠᱟᱱᱟᱭ, ᱵᱟᱝ ᱧᱮᱞᱚᱜ ᱠᱟᱱᱟ᱾ ᱦᱮᱭᱟᱨ ᱥᱴᱟᱭᱤᱞ ᱛᱮ ᱵᱟᱝ ᱧᱮᱞᱚᱜ ᱠᱟᱱᱟ᱾ ᱚᱠᱚᱭ ᱜᱮᱫ ᱦᱚᱪᱚ ᱟᱠᱟᱫ ᱢᱮᱭᱟ? मामा, बाबा, मेरे को लेके गया था, मुद्रा करने बाल, तो गेट कर दिया। ᱮᱢ ᱜᱚᱫ ᱠᱮᱜᱼᱟ? ᱱᱚᱣᱟ ᱪᱮᱫ ᱮᱢ ᱜᱚᱫ ᱠᱮᱜᱼᱟ? ᱵᱤᱞᱟᱹᱛᱤ ᱜᱚᱫ ᱮᱭ, ᱱᱟᱹᱱᱤ ᱫᱟᱞ ᱢᱮ ᱥᱮ ᱛᱚ᱾ ᱦᱟᱱᱮ, ᱢᱟᱥᱮ ᱫᱮᱠᱷᱟᱣ ᱢᱮᱥᱮ, ᱛᱤᱱᱟᱹᱜ ᱰᱷᱮᱨ ᱜᱚᱫ ᱟᱠᱟᱱᱟ ᱢᱟᱥᱮ᱾ ᱫᱮᱠᱷᱟᱭ ᱢᱮ᱾ ᱢᱟ, ᱟᱢ ᱢᱟ ᱧᱮᱞᱟᱭ ᱢᱟᱥᱮᱱᱟᱜ᱾ ᱢᱟ, ᱫᱮᱠᱷᱟᱣ ᱢᱮ, ᱛᱤᱱᱟᱹᱜ ᱰᱷᱮᱨ ᱜᱚᱫ ᱟᱠᱟᱱᱟ ᱱᱚᱜᱼᱚᱭ᱾ ᱦᱟᱱᱮ, ᱛᱤᱱᱟᱹᱜ ᱰᱷᱮᱨ ᱵᱤᱞᱟᱹᱛᱤ ᱜᱚᱫ ᱟᱠᱟᱫ᱾ ᱟᱞᱚ ᱜᱚᱫᱟᱢ, ᱱᱚᱣᱟ ᱡᱚᱜᱼᱟ ᱥᱮ ᱱᱚᱜᱼᱚᱭ᱾ ᱡᱚᱜᱼᱟ ᱥᱮ, ᱚᱱᱮ ᱦᱚᱯᱚᱱ ᱦᱚᱯᱚᱱ ᱜᱮᱭᱟ ᱥᱮ᱾ ᱡᱚᱜᱼᱟ, ᱡᱚᱢᱟᱵᱚ ᱵᱤᱞᱤ ᱞᱮᱱᱠᱷᱟᱱ ᱱᱚᱜᱼᱚᱭ᱾ ᱟᱹᱰᱤ ᱰᱷᱮᱨ ᱜᱚᱫ ᱟᱠᱟᱱᱟ᱾ ᱵᱟᱝ ᱮᱢᱚᱜ ᱠᱟᱱᱟᱭ᱾ ᱫᱚᱢᱮ ᱰᱷᱮᱨ ᱜᱚᱫ ᱟᱠᱟᱫ᱾ ᱫᱚᱢᱮ ᱰᱷᱮᱨ ᱜᱚᱫ ᱟᱠᱟᱫ ᱱᱮ᱾ ᱦᱟᱱᱮ ᱩᱱᱟᱹᱜ ᱰᱷᱮᱨ ᱚᱱᱮ᱾ ᱯᱩᱱᱭᱟᱹ ᱩᱛᱟᱹᱨ ᱜᱚᱫ ᱟᱠᱟᱫ ᱱᱮ᱾ ᱦᱟᱱᱮ ᱩᱛᱟᱹᱨ ᱱᱚᱜᱼᱚᱭ᱾ ᱯᱩᱱᱭᱟᱹ ᱩᱛᱟᱹᱨ ᱜᱚᱫ ᱟᱠᱟᱫ᱾ ᱟᱞᱚ ᱜᱚᱫᱟᱢ᱾ ᱜᱚᱫ ᱫᱟᱹᱧ᱾ ᱪᱚᱞᱚ ᱜᱤᱰᱤ ᱩᱛᱟᱹᱨ, ᱜᱤᱰᱤ ᱠᱟᱜ ᱢᱮ, ᱱᱩᱭ ᱧᱮᱞ ᱠᱟᱱ ᱫᱟᱞ ᱢᱮ ᱱᱟ ᱫᱩ᱾ ᱫᱟᱞ ᱢᱮ ᱫᱚ ᱱᱟᱦᱟᱜ, ᱯᱮᱥᱮᱡ ᱞᱮᱱᱠᱷᱟᱱ ᱱᱩᱱᱤ ᱱᱟᱦᱟᱜ ᱫᱟᱞ ᱢᱮ ᱱᱟᱦᱟᱜ᱾ ᱧᱮᱞ ᱟᱠᱟᱫ ᱠᱷᱟᱱ ᱫᱟᱞ ᱢᱮ ᱱᱩᱱᱤ ᱱᱟᱦᱟᱜ᱾ ᱜᱤᱰᱤ ᱠᱟᱜ ᱢᱮ, ᱜᱤᱰᱤ ᱠᱟᱜ ᱢᱮ ᱫᱩ᱾ ᱟᱨ ᱪᱚᱞᱚ, ᱟᱨ ᱱᱤᱛᱚᱜ ᱫᱟᱠᱟ ᱠᱚᱞᱤᱧ ᱡᱚᱢ ᱵᱟᱲᱟᱭᱟ ᱥᱮ᱾ ᱟᱹᱨᱩᱵ ᱵᱟᱲᱟ ᱠᱚᱫᱚ ᱞᱤᱧ ᱦᱩᱭᱮᱱᱟ, ᱟᱨ ᱱᱤᱛᱚᱜ ᱫᱟᱠᱟ ᱠᱚ ᱡᱚᱢ ᱵᱟᱲᱟᱭᱟᱞᱤᱧ᱾ ᱟᱨ ᱟᱡ ᱫᱚ ᱫᱟᱠᱟ ᱠᱚ ᱡᱚᱢ ᱠᱮᱜᱼᱟᱭ᱾ ᱟᱨ ᱱᱤᱛᱚᱜ ᱫᱚ ᱤᱧᱤᱧ ᱡᱚᱢᱟ᱾ ᱨᱮᱸᱜᱮᱡ ᱠᱟᱱᱟ ᱟᱹᱰᱤ ᱥᱚᱠᱛᱚ᱾ ᱟᱨ ᱛᱟᱦᱮᱸ ᱦᱟᱛᱟᱲᱚᱜ ᱢᱟᱠᱚ᱾ ᱵᱟᱵᱟ ᱫᱚ ᱪᱮᱛᱟᱱ ᱥᱮᱫ ᱨᱮ ᱢᱮᱱᱟᱭᱟ ᱟᱨ ᱵᱟᱞᱠᱚᱱᱤ ᱨᱮ ᱢᱮᱱᱟᱭᱟ, ᱵᱟᱭ ᱧᱮᱞᱚᱜ ᱠᱟᱱᱟ ᱪᱮᱛᱟᱱ ᱨᱮ᱾ ᱵᱟᱭ ᱧᱮᱞᱚᱜᱼᱟ, ᱪᱮᱛᱟᱱ ᱨᱮ ᱢᱮᱱᱟᱭᱟ, ᱚᱸᱰᱮ ᱵᱟᱞᱠᱚᱱᱤ ᱨᱮ ᱫᱩᱲᱩᱵ ᱠᱚᱜᱼᱟᱭ ᱩᱱᱤ ᱫᱚ᱾ ᱨᱮᱸᱜᱮᱡ ᱮᱱᱟ, ᱩᱥᱠᱮ ᱵᱟᱫ ᱟᱬᱜᱚᱱᱟ ᱫᱟᱠᱟ ᱡᱚᱢ᱾ ᱴᱟᱢᱟᱴᱟᱨ᱾ ᱱᱚᱜᱼᱚᱭ ᱛᱚᱨᱟ ᱴᱟᱢᱟᱴᱟᱨ ᱱᱚᱜᱼᱚᱭ ᱦᱚᱯᱚᱱ ᱦᱚᱯᱚᱱ ᱡᱚ ᱟᱠᱟᱱᱟ᱾ ᱴᱟᱢᱟᱴᱟᱨ᱾ ᱱᱚᱜᱼᱚ ᱱᱚᱝᱠᱟ ᱦᱚᱯᱚᱱ ᱦᱚᱯᱚᱱ ᱡᱚᱜ ᱠᱟᱱᱟ, ᱱᱚᱜᱼᱚᱭ ᱛᱟᱨᱮ ᱵᱟᱝ ᱧᱮᱞᱚᱜ ᱠᱟᱱᱟ ᱚᱱᱠᱟ᱾ ᱵᱟᱲᱟ ᱵᱟᱞᱟ᱾ ᱩᱱᱟᱹᱜ ᱦᱚᱯᱚᱱ ᱦᱚᱯᱚᱱ ᱵᱟᱲᱟ ᱵᱟᱞᱟ᱾ ᱟᱞᱚ, ᱟᱞᱚ ᱥᱩᱴᱩᱡᱟ, ᱩᱱᱤ ᱥᱩᱴᱩᱡᱮᱜᱼᱟᱭ᱾ ᱪᱚᱞᱚ᱾ ᱱᱚᱣᱟ ᱛᱮ ᱫᱚᱢᱮ ᱥᱚᱠᱛᱚ ᱵᱟᱦᱟ ᱧᱩᱨ ᱟᱠᱟᱱᱟ, ᱧᱮᱞᱚᱜ ᱠᱟᱱᱟ ᱥᱮ ᱵᱟᱝ? ᱱᱚᱜᱼᱚᱭ ᱛᱟᱹᱨᱤᱡ ᱞᱟᱛᱟᱨ ᱨᱮ ᱥᱚᱠᱛᱚ ᱧᱩᱨ ᱟᱠᱟᱱᱟ᱾ ᱪᱮᱫ ᱵᱟᱦᱟ ᱠᱟᱱᱟ? ᱪᱮᱫ ᱵᱟᱦᱟ ᱠᱟᱱᱟ ᱞᱟᱹᱭ ᱢᱮ? ᱪᱮᱫ ᱵᱟᱦᱟ ᱠᱟᱱᱟ? ᱯᱷᱩᱞ ᱵᱟᱦᱟ᱾ ᱪᱮᱫ ᱯᱷᱩᱞ ᱵᱟᱦᱟ? ᱯᱷᱩᱞ ᱵᱟᱦᱟ᱾ ᱪᱮᱫ ᱯᱷᱩᱞ ᱵᱟᱦᱟ? ᱯᱷᱩᱞ ᱵᱟᱦᱟ᱾ ᱜᱩᱞᱟᱹᱵ ᱵᱟᱦᱟ ᱢᱮᱱ ᱢᱮ᱾ ᱜᱩᱞᱟᱹᱵ ᱵᱟᱦᱟ᱾ ᱜᱩᱞᱟᱹᱵ ᱵᱟᱦᱟ᱾ ᱥᱚᱠᱛᱚ ᱧᱩᱨ ᱟᱠᱟᱱᱟ᱾ ᱟᱨ ᱱᱚᱛᱮ ᱨᱮ ᱠᱟᱹᱴᱤᱡ ᱯᱷᱳᱴᱳ ᱥᱩᱴ ᱠᱚ ᱠᱚᱨᱟᱣ ᱠᱮᱫ ᱞᱤᱧ ᱟᱹᱞᱤᱧ᱾ ᱱᱤᱠᱤ ᱱᱟᱣᱟ ᱥᱮᱨᱢᱟ ᱞᱟᱹᱜᱤᱫ ᱢᱤᱫᱴᱤᱡ ᱭᱟᱫᱜᱟᱨ ᱦᱮᱸᱥᱮ᱾ ᱟᱨ ᱮᱥᱮ ᱢᱟ ᱚᱠᱟ ᱛᱮ ᱪᱟᱞᱟᱣ ᱛᱚ ᱵᱟᱝ ᱦᱩᱭ ᱟᱠᱟᱱᱟ᱾ ᱟᱨ ᱱᱚᱣᱟ ᱞᱩᱜᱽᱲᱤ ᱠᱚ ᱵᱟᱨᱥᱤᱧ ᱜᱟᱱ ᱦᱩᱭᱱᱟ, ᱨᱚᱦᱚᱲ ᱜᱮ ᱵᱟᱝ ᱨᱚᱦᱚᱲ ᱟᱠᱟᱱᱟ᱾ ᱛᱮᱦᱮᱧ ᱫᱚ ᱤᱫᱤ ᱠᱟᱜ ᱱᱟᱦᱟᱜ ᱞᱤᱧ ᱱᱚᱝᱠᱟ ᱦᱟᱞᱠᱟ ᱦᱟᱞᱠᱟ᱾ ᱢᱚᱛᱞᱚᱵ ᱪᱟᱴ ᱪᱟᱴ ᱫᱚ ᱵᱟᱝ ᱨᱚᱦᱚᱲ ᱟᱠᱟᱱᱟ, ᱞᱮᱠᱤᱱ ᱜᱩᱢᱟᱹ ᱨᱚᱦᱚᱲ ᱞᱮᱠᱟ ᱵᱩᱡᱷᱟᱹᱜ ᱠᱟᱱᱟ᱾ ᱟᱨ ᱛᱤᱱᱟᱹᱜ ᱰᱷᱮᱨ ᱯᱩᱸᱡᱤ ᱠᱟᱱᱟ, ᱚᱸᱰᱮ ᱛᱟᱨᱮ ᱵᱟᱹᱵᱩ ᱯᱩᱸᱡᱤᱭᱮᱜᱼᱟᱭ᱾ ᱯᱩᱸᱡᱤᱭᱮᱜᱼᱟᱭ ᱩᱱᱤ ᱛᱟᱹᱨᱤᱡ᱾ ᱪᱤᱠᱟᱹᱭᱟᱢ ᱵᱟᱹᱵᱩ ᱚᱸᱰᱮ? ᱦᱮᱸ? ᱯᱩᱸᱡᱤᱭᱮᱜᱼᱟᱭ ᱵᱟᱦᱟ᱾ ᱟᱨ ᱱᱚᱜᱼᱚ ᱱᱚᱝᱠᱟ ᱱᱤᱭᱟᱹ ᱥᱮᱨᱢᱟ ᱨᱮᱱᱟᱜ ᱫᱤᱱ ᱫᱚ ᱱᱮᱜᱼᱮ ᱱᱤᱝᱠᱟ ᱜᱮ ᱛᱟᱦᱮᱸ ᱠᱟᱱᱟ᱾ ᱟᱨ ᱱᱚᱝᱠᱟ ᱢᱳᱥᱚᱢ ᱨᱮ ᱚᱠᱟ ᱥᱮᱫ ᱦᱚᱸ ᱪᱟᱞᱟᱣ ᱵᱟᱝ ᱜᱟᱱᱚᱜᱼᱟ ᱥᱮ, ᱫᱚᱢᱮ ᱨᱮᱭᱟᱲ ᱠᱟᱱᱟ ᱛᱚ, ᱢᱚᱛᱞᱚᱵ ᱠᱩᱲᱦᱟᱹ ᱛᱮ ᱨᱮᱭᱟᱲ ᱟᱠᱟᱫᱼᱟᱭ ᱥᱮ᱾ ᱟᱨ ᱪᱷᱟᱰᱟᱭ ᱠᱷᱟᱱ ᱫᱚ ᱟᱨᱚ ᱱᱟᱜ ᱛᱤᱱᱟᱹᱜ ᱪᱚᱝ ᱨᱮᱭᱟᱲ ᱜᱮᱭᱟ᱾ ᱟᱞᱚ ᱚᱱᱠᱟᱢ ᱨᱚᱦᱚᱲᱚᱜᱼᱟ᱾ ᱚᱱᱟ ᱪᱟ ᱱᱟᱜ ᱵᱚᱱ ᱛᱮᱭᱟᱨᱟ, ᱚᱱᱟ ᱨᱮᱱᱟᱜ ᱪᱟ, ᱜᱩᱞᱟᱹᱵ ᱪᱟ᱾ ᱜᱩᱞᱟᱹᱵ ᱪᱟ ᱢᱚᱛᱞᱚᱵ ᱥᱟᱣᱩᱛᱷ ᱤᱱᱰᱤᱭᱟᱱ ᱠᱚᱨᱮ ᱫᱚᱢᱮ ᱧᱩᱭᱟᱠᱚ ᱜᱩᱞᱟᱹᱵ ᱨᱮᱱᱟᱜ ᱪᱟ, ᱦᱮᱸ ᱥᱮ᱾ ᱱᱚᱛᱮ ᱫᱚ ᱩᱱᱟᱹᱜ ᱵᱟᱠᱚ ᱧᱩᱭᱟ᱾ ᱛᱤᱨᱮ ᱦᱟᱱᱮ ᱛᱤᱱᱟᱹᱜ ᱰᱷᱮᱨ ᱦᱟᱞᱟᱝ ᱟᱠᱟᱫᱼᱟᱭ᱾ ᱢᱚᱛᱞᱚᱵ ᱱᱚᱜᱼᱚᱭ ᱵᱟᱦᱟ ᱨᱮᱱᱟᱜ ᱚᱱᱟ ᱨᱮ ᱡᱷᱟᱲᱟᱣ ᱮᱱᱟ ᱱᱚᱣᱟ᱾ ᱟᱨ ᱵᱟᱨᱭᱟ ᱢᱮᱱᱟᱜᱼᱟ, ᱵᱟᱨᱭᱟ ᱯᱷᱩᱴᱟᱹᱣ ᱟᱠᱟᱱᱟ᱾ ᱟᱨ ᱱᱚᱣᱟ ᱥᱩᱛᱟᱹ ᱱᱮᱛᱟᱨ ᱫᱚ ᱟᱹᱰᱤ ᱪᱮᱦᱨᱟ ᱥᱮᱬᱟ ᱥᱮᱬᱟ ᱵᱟᱦᱟ᱾ ᱚᱱᱮ ᱚᱱᱟ ᱠᱚ ᱡᱚᱛᱚ, ᱚᱱᱟ ᱦᱚᱸ ᱧᱩᱨ ᱪᱟᱵᱟᱭᱮᱱᱟ᱾ ᱚᱱᱟ ᱚᱨᱮᱧᱡᱽ ᱵᱟᱞᱟ ᱛᱟᱦᱮᱸ ᱠᱟᱱᱟ, ᱧᱩᱨ ᱮᱱᱟ᱾ ᱯᱟᱞᱮ ᱢᱟᱲᱟᱝ ᱵᱞᱚᱜ ᱨᱮ ᱢᱮᱱᱟᱜ ᱜᱮᱭᱟ, ᱫᱚᱢᱮ ᱥᱮᱬᱟ ᱥᱮᱬᱟ᱾ ᱟᱨ ᱮᱠᱴᱩ ᱯᱷᱩᱴᱩᱜ ᱟᱠᱟᱱᱟ, ᱞᱮᱠᱤᱱ ᱱᱚᱣᱟ ᱫᱚ ᱵᱮᱥᱤ ᱵᱟᱝ ᱵᱟᱦᱟᱜᱼᱟ᱾ ᱩᱯᱚᱨ, ᱦᱟᱱᱮ ᱩᱯᱚᱨ ᱨᱮ ᱮᱠᱴᱩ ᱢᱮᱱᱟᱜᱼᱟ, ᱚᱱᱟ ᱜᱮ ᱧᱩᱨ ᱟᱠᱟᱱᱟ᱾ ᱪᱚᱞᱚ ᱴᱷᱤᱠ ᱜᱮᱭᱟ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱟᱨ ᱡᱩᱫᱤ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱠᱚ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱯᱮ᱾ ᱟᱨ ᱢᱚᱱᱮ ᱵᱟᱞᱟᱭ ᱟᱞᱮ ᱦᱚᱸ ᱚᱠᱟ ᱥᱮᱫ ᱪᱟᱞᱟᱜ ᱨᱮᱱᱟᱜ ᱚᱯᱥᱚᱱ ᱠᱚ ᱧᱟᱢᱚᱜ ᱠᱷᱟᱱ ᱫᱚ ᱱᱟᱯᱟᱭ ᱜᱮᱭᱟ᱾ ᱟᱹᱰᱤ ᱫᱤᱱ ᱠᱷᱚᱱ ᱚᱠᱟ ᱛᱮᱦᱚᱸ ᱪᱟᱞᱟᱣ ᱵᱟᱝ ᱦᱩᱭ ᱟᱠᱟᱱᱟ᱾ ᱟᱨ ᱱᱤᱭᱟᱹ ᱥᱮᱨᱢᱟ ᱯᱟᱥᱮᱡ ᱚᱱᱠᱟᱱ ᱤᱭᱟᱹ ᱠᱷᱟᱱ ᱫᱚ ᱧᱮᱞ ᱜᱮᱭᱟ ᱥᱮ, ᱪᱟᱞᱟᱜ ᱠᱷᱟᱱ ᱢᱟ ᱦᱟᱸᱜ ᱴᱷᱤᱠᱚᱜ ᱜᱮᱭᱟ᱾ ᱪᱚᱞᱚ, ᱟᱨ ᱱᱤᱛᱚᱜ ᱪᱮᱫ ᱪᱤᱠᱟᱹ ᱠᱟᱹᱢᱤ ᱵᱟᱲᱟ ᱠᱚ ᱦᱩᱭᱩᱜᱼᱟ᱾ ᱛᱚ ᱱᱩᱠᱤᱱ ᱦᱚᱸ ᱟᱹᱠᱤᱱᱟᱜ ᱠᱟᱹᱢᱤᱭᱟᱠᱤᱱ ᱦᱟᱸᱜ, ᱟᱨ ᱤᱧ ᱫᱚ ᱤᱧᱟᱹᱜ ᱠᱟᱹᱢᱤ᱾ ᱴᱷᱤᱠ ᱜᱟᱛᱮ ᱠᱚ᱾